ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ? ᱟᱹᱞᱤᱧ ᱦᱩᱭᱩᱜ ᱠᱟᱱᱟ ᱜᱩᱨᱟ ᱴᱩᱰᱩ, ᱛᱮᱞᱤᱯᱟᱞ ᱯᱚᱧᱪᱟᱭᱮᱛ᱾ ᱟᱪᱪᱷᱟ, ᱛᱮᱦᱮᱧ ᱟᱯᱮ ᱥᱟᱱᱟᱢ ᱟᱹᱫᱤᱵᱟᱹᱥᱤ ᱠᱚ ᱵᱟᱞᱮᱥᱚᱨ ᱠᱚᱞᱮᱠᱴᱚᱨ ᱚᱯᱷᱤᱥ ᱯᱮ ᱥᱮᱱ ᱞᱮᱱᱟ, ᱢᱮᱱᱠᱷᱟᱱ ᱪᱮᱫᱟᱜ ᱟᱨ ᱪᱮᱫ ᱠᱷᱟᱹᱛᱤᱨ? ᱛᱮᱦᱮᱧ ᱟᱞᱮ ᱵᱟᱞᱮᱥᱚᱨ ᱥᱚᱵ ᱠᱚᱞᱮᱠᱴᱚᱨ ᱚᱯᱷᱤᱥ ᱪᱟᱞᱟᱜ ᱨᱮᱭᱟᱜ ᱠᱟᱨᱚᱱ ᱦᱩᱭᱩᱜ ᱠᱟᱱᱟ, ᱱᱤᱞᱚᱜᱤᱨᱤ ᱨᱮ ᱡᱮᱛᱮᱵᱮᱞᱮ ᱡᱮ 25ᱴᱟ ᱯᱚᱧᱪᱟᱭᱮᱛ ᱨᱮ ᱡᱮ ᱛᱨᱤᱥᱛᱚᱨᱤᱭᱚ ᱯᱚᱧᱪᱟᱭᱮᱛ ᱱᱤᱨᱵᱟᱪᱚᱱ ᱦᱩᱭᱩᱜ ᱞᱟᱹᱜᱤᱫ ᱛᱮ ᱵᱤᱜᱽᱜᱚᱯᱛᱤ ᱵᱟᱛᱟᱱᱟᱜ ᱡᱮ ᱩᱰᱩᱠ ᱞᱮᱜᱼᱟ, ᱱᱳᱴᱤᱯᱷᱤᱠᱮᱥᱚᱱ ᱩᱰᱩᱠ ᱞᱮᱜᱼᱟ, ᱚᱱᱟ ᱤᱫᱤ ᱠᱟᱛᱮ ᱱᱤᱞᱚᱜᱤᱨᱤ ᱵᱞᱚᱠ ᱨᱮᱫᱚ ᱚᱱᱱᱚ ᱵᱞᱚᱠ ᱪᱮᱫ ᱞᱮᱠᱟᱭ ᱠᱚᱨᱟᱣ ᱟᱠᱟᱫ, ᱱᱤᱞᱚᱜᱤᱨᱤ ᱵᱞᱚᱠ ᱦᱚᱸ ᱚᱱᱠᱟᱭ ᱠᱚᱨᱟᱣ ᱟᱠᱟᱫ᱾ ᱟᱪᱪᱷᱟ᱾ ᱱᱚᱣᱟ ᱫᱚ ᱱᱤᱞᱚᱜᱤᱨᱤ ᱫᱚ ᱦᱩᱭᱩᱜ ᱠᱟᱱᱟ ITDA schedule area. ᱛᱮᱬᱩ 1977 ᱢᱚᱥᱤᱦᱟ ᱨᱮ ᱱᱤᱞᱚᱜᱤᱨᱤ ᱫᱚ ᱱᱚᱣᱟ ᱥᱤᱰᱩᱞ ᱮᱨᱤᱭᱟ ᱢᱮᱱᱛᱮ ᱜᱷᱳᱥᱚᱱᱟ ᱟᱠᱟᱫᱼᱟ᱾ ᱠᱤᱱᱛᱩ ᱱᱤᱞᱚᱜᱤᱨᱤ ᱫᱚ ᱱᱤᱛᱚᱜ ᱫᱚ ᱟᱫᱚ ᱟᱹᱫᱤᱵᱟᱹᱥᱤ ᱵᱮᱛᱤᱛᱚ ᱚᱱᱱᱚ ᱠᱳᱱᱳᱥᱤ ᱵᱚᱛᱟᱱ ᱠᱮᱱᱰᱤᱰᱮᱴ ᱫᱚ ᱵᱟᱠᱚ ᱛᱤᱸᱜᱩ ᱫᱟᱲᱮᱭᱟᱜᱼᱟ ᱢᱮᱱᱛᱮ ᱥᱚᱝᱵᱤᱫᱷᱟᱱ ᱨᱮ ᱟᱭᱤᱱ 244 A ᱫᱷᱟᱨᱟ ᱨᱮ ᱥᱚᱝᱵᱤᱫᱷᱟᱱ ᱨᱮ ᱢᱮᱱᱟᱜᱼᱟ ᱱᱚᱣᱟ ᱫᱚ᱾ 308 ᱤᱫᱤ ᱠᱟᱛᱮ ᱱᱚᱣᱟ ᱫᱚ ᱢᱮᱱᱟᱜᱼᱟ᱾ ᱛᱮᱬᱩ ᱟᱠᱚ ᱫᱚ ᱚᱱᱟ ᱫᱚ ᱵᱟᱝ ᱠᱚᱨᱟᱣ ᱠᱟᱛᱮ ᱱᱚᱰᱮ ᱫᱚ ᱪᱮᱫ ᱠᱚ ᱪᱤᱠᱟᱹ ᱟᱠᱟᱫᱼᱟ? ᱡᱮ OBC ᱦᱚᱸᱠᱚ ᱮᱢ ᱟᱠᱟᱫ ᱠᱚᱣᱟ, SEBC ᱦᱚᱸᱠᱚ ᱮᱢ ᱟᱠᱟᱫ ᱠᱚᱣᱟ, ᱟᱨ ᱡᱮᱱᱟᱨᱮᱞ ᱞᱟᱹᱜᱤᱫ ᱦᱚᱸ ᱥᱤᱴ ᱠᱚ ᱫᱚᱦᱚ ᱟᱠᱟᱫᱼᱟ᱾ ᱟᱪᱪᱷᱟ᱾ ᱚᱱᱟ ᱠᱚ ᱡᱮ ᱚᱵᱡᱮᱠᱥᱚᱱ ᱞᱟᱹᱜᱤᱫ ᱠᱚᱞᱮᱠᱴᱚᱨ ᱟᱞᱮ ᱢᱟᱲᱟᱝ ᱨᱮ ᱯᱤᱴᱤᱥᱚᱱ ᱞᱮ ᱮᱢᱟᱫᱮᱭᱟ, ᱛᱮᱦᱮᱧ ᱟᱞᱮ ᱱᱳᱴᱤᱥ ᱟᱫ ᱞᱮᱛᱮ ᱠᱚᱞᱮᱠᱴᱚᱨ ᱞᱮ ᱪᱟᱞᱟᱣ ᱫᱮᱠᱷᱟ ᱞᱮᱫᱮᱭᱟ᱾ ᱟᱪᱪᱷᱟ᱾ ᱥᱩᱱᱟᱱᱤ ᱛᱟᱦᱮᱸ ᱞᱮᱱᱟ? ᱛᱟᱦᱮᱸ ᱞᱮᱱᱟ᱾ ᱟᱪᱪᱷᱟ, ᱚᱱᱟ ᱥᱩᱱᱟᱱᱤ ᱨᱮ ᱚᱠᱚᱭ ᱚᱯᱷᱤᱥᱟᱨ ᱠᱚᱠᱚ ᱛᱟᱦᱮᱸ ᱞᱮᱱᱟ ᱚᱸᱰᱮ? ᱟᱫᱚ ᱟᱞᱮ ᱡᱚᱛᱚ ᱞᱮ ᱠᱚ ᱰᱚᱠᱟᱣ ᱞᱮᱫ ᱞᱮᱭᱟ, ᱟᱫᱚ ᱟᱞᱮ ᱞᱮ ᱪᱟᱞᱟᱣ ᱞᱮᱱᱟ ᱚᱸᱰᱮ ᱡᱮ ᱱᱤᱞᱚᱜᱤᱨᱤ BDO ᱛᱟᱦᱮᱸ ᱠᱟᱱᱟ, ᱩᱱᱠᱤᱱ ᱴᱷᱮᱱ ᱢᱟᱲᱟᱝ ᱟᱞᱮ ᱞᱮ ᱠᱚ ᱩᱯᱨᱩᱢ ᱠᱮᱫ ᱞᱮᱭᱟ ᱠᱚ, ᱫᱮᱠᱷᱟ ᱠᱮᱫ ᱞᱮᱭᱟ ᱠᱚ᱾ ᱟᱪᱪᱷᱟ᱾ ᱟᱫᱚ ᱱᱚᱣᱟ ᱠᱟᱛᱷᱟ ᱠᱚ ᱤᱫᱤ ᱠᱟᱛᱮ ᱟᱞᱮ ᱢᱟᱲᱟᱝ ᱚᱠᱟ ᱯᱤᱴᱤᱥᱚᱱ ᱞᱮ ᱮᱢ ᱞᱮᱫ ᱫᱚ, ᱚᱱᱟ ᱠᱟᱛᱷᱟ ᱤᱫᱤ ᱟᱞᱮ ᱜᱟᱯᱟᱞᱢᱟᱨᱟᱣ ᱯᱚᱨᱮ ᱩᱱᱠᱤᱱ ᱠᱤᱱ ᱢᱮᱱ ᱠᱮᱫᱟ ᱜᱚᱵᱷᱢᱮᱱᱴ, ᱟᱫᱚ ᱟᱞᱮ ᱞᱮ ᱢᱮᱛᱟ ᱠᱚ ᱠᱟᱱᱟ ᱡᱮ ᱜᱟᱭᱤᱰᱞᱟᱭᱤᱱ, ᱜᱚᱵᱷᱢᱮᱱᱴ ᱟᱜ ᱜᱟᱭᱤᱰᱞᱟᱭᱤᱱ ᱢᱟ ᱠᱚᱨᱟᱣ ᱟᱠᱟᱫ, ᱟᱪᱪᱷᱟ, ᱵᱷᱟᱨᱚᱛ ᱥᱚᱝᱵᱤᱫᱷᱟᱱ ᱫᱚ ᱟᱫᱚ ᱟᱯᱮ ᱫᱚᱯᱮ 77 ᱢᱚᱥᱤᱦᱟ ᱨᱮ ᱱᱚᱣᱟ ᱢᱟ ᱥᱤᱰᱩᱞ ᱮᱨᱤᱭᱟ ᱢᱮᱱᱛᱮ ᱰᱤᱠᱞᱟᱨ ᱞᱮᱜᱼᱟ, ᱥᱚᱝᱵᱤᱫᱷᱟᱱ ᱨᱮ ᱢᱮᱱᱟᱜᱼᱟ 444 A ᱫᱷᱟᱨᱟ ᱚᱱᱩᱥᱟᱨ, 244 A ᱫᱷᱟᱨᱟ ᱚᱱᱩᱥᱟᱨᱮ ᱚᱱᱟ ᱪᱚᱠᱟ ᱠᱮᱜᱼᱟ ᱯᱮ᱾ ᱟᱞᱮ ᱞᱮ ᱢᱮᱛᱟ ᱠᱚᱣᱟ, ᱡᱩᱫᱤ ᱵᱟᱛᱟᱱ ᱟᱯᱮ ᱱᱚᱣᱟ ᱥᱤᱰᱩᱞ ᱮᱨᱤᱭᱟ ᱠᱟᱱᱟ, ᱢᱮᱱᱠᱷᱟᱱ ᱫᱚ ᱱᱚᱰᱮ ᱫᱚ ᱥᱚᱨᱯᱚᱧᱪ ᱟᱨ ᱡᱮᱞᱟ ᱯᱚᱨᱤᱥᱚᱫ ᱥᱚᱵᱷᱭᱚ ᱟᱨ ᱣᱟᱨᱰ ᱢᱮᱢᱵᱟᱨ ᱡᱷᱚᱛᱚ ᱥᱤᱴ ᱠᱟᱛᱷᱟ ᱱᱚᱣᱟ ᱫᱚ ᱟᱹᱫᱤᱵᱟᱹᱥᱤ ᱞᱟᱹᱜᱤᱫ᱾ ᱟᱫᱚ ᱤᱱᱟᱹ ᱯᱚᱨᱮ ᱩᱱᱠᱤᱱ ᱠᱤᱱ ᱢᱮᱱ ᱠᱮᱫ, ᱱᱚᱣᱟ ᱫᱚ ᱟᱞᱮ ᱴᱷᱮᱱ ᱫᱚ ᱱᱚᱣᱟ ᱚᱨᱰᱟᱨ ᱫᱚ ᱟᱞᱮᱭᱟᱜ ᱠᱷᱮᱢᱛᱟ ᱫᱚ ᱵᱟᱹᱱᱩᱜ ᱟᱹᱱᱤᱡ, ᱡᱩᱫᱤ ᱟᱯᱮ ᱱᱚᱣᱟ ᱠᱷᱟᱱ ᱫᱚ ᱠᱟᱛᱷᱟ ᱡᱮᱞᱟᱯᱟᱲ ᱫᱮᱠᱷᱟᱭ ᱯᱮ᱾ ᱛᱟᱨᱯᱚᱨᱮ ᱞᱮ ᱢᱮᱛᱟ ᱠᱟᱱᱟ, ᱴᱷᱤᱠ ᱜᱮᱭᱟ, ᱛᱟᱦᱚᱞᱮ ᱡᱮᱞᱟᱯᱟᱲ ᱞᱮ ᱫᱮᱠᱷᱟᱭᱟ᱾ ᱥᱚᱵ ᱠᱚᱞᱮᱠᱴᱚᱨ ᱟᱨ ᱡᱮᱞᱟᱯᱟᱲ ᱴᱷᱮᱱ ᱤᱫᱤ ᱠᱮᱫ ᱞᱮᱭᱟ᱾ ᱱᱚᱣᱟ ᱠᱟᱛᱷᱟ ᱤᱫᱤ ᱠᱟᱛᱮ ᱡᱮᱞᱟᱯᱟᱲ ᱞᱮ ᱢᱮᱛᱟ ᱫᱮ ᱠᱷᱟᱱ, ᱡᱮᱞᱟᱯᱟᱲ ᱮ ᱢᱮᱱᱟ, ᱴᱷᱤᱠ ᱜᱮᱭᱟ, ᱛᱟᱦᱚᱞᱮ ᱟᱯᱮ ᱚᱠᱟ ᱚᱵᱡᱮᱠᱥᱚᱱ ᱮᱢ ᱯᱮ, ᱠᱟᱛᱷᱟ ᱤᱧ ᱜᱚᱵᱷᱢᱮᱱᱴ ᱤᱧ ᱵᱷᱮᱡᱟ, ᱠᱚᱢᱤᱥᱚᱱᱟᱨ ᱴᱷᱮᱱ ᱤᱧ ᱵᱷᱮᱡᱟ, ᱠᱚᱢᱤᱥᱚᱱᱟᱨ ᱴᱷᱮᱱ ᱠᱷᱚᱱ ᱨᱤᱯᱳᱨᱴ ᱦᱮᱡ ᱮᱱ ᱯᱚᱨᱮ ᱡᱟᱦᱟᱱᱟᱜ ᱠᱟᱛᱷᱟ ᱟᱯᱮ ᱠᱟᱛᱷᱟ ᱯᱷᱟᱭᱱᱟᱞ ᱚᱨᱰᱟᱨ ᱤᱧ ᱮᱢᱟ ᱯᱮᱭᱟ᱾ ᱡᱮᱞᱟᱯᱟᱲ ᱠᱟᱛᱮ ᱢᱤᱫᱴᱟᱝ ᱫᱚᱨᱠᱷᱟᱥᱛᱚ ᱚᱞ ᱠᱟᱛᱮ ᱞᱮ ᱮᱢᱟ ᱫᱮᱭᱟ᱾ ᱮᱢᱟ ᱫᱮ ᱞᱮᱠᱷᱟᱱ ᱩᱱᱤ ᱥᱟᱸᱜᱮ ᱥᱟᱝ ᱵᱚᱛᱟᱱ ᱠᱚᱢᱤᱥᱚᱱᱟᱨ, ᱛᱟᱨᱯᱚᱨᱮ ᱟᱡ ᱮ ᱢᱮᱱ ᱠᱮᱫᱟ, ᱟᱫᱚ ᱱᱚᱣᱟ ᱯᱚᱨᱮ ᱟᱯᱮ ᱱᱟᱦᱟᱜ ᱠᱟᱛᱮ ᱡᱟᱦᱟᱱᱟᱜ ᱨᱤᱯᱳᱨᱴ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱥᱟᱱᱟᱢ ᱟᱹᱫᱤᱵᱟᱹᱥᱤ ᱵᱚᱭᱦᱟ ᱠᱚ, ᱵᱟᱲᱟᱭ ᱛᱟᱵᱚᱱ ᱯᱮ, ᱛᱮᱦᱮᱧ ᱡᱟᱦᱟᱸ ᱟᱹᱰᱤ ᱨᱟᱹᱥᱠᱟᱹ ᱨᱮᱱᱟᱜ ᱠᱟᱛᱷᱟ, ᱱᱤᱭᱟᱹ ᱱᱤᱲᱚᱜᱤᱨᱤ ITDA ᱟᱨ ᱵᱟᱝ ᱯᱷᱤᱯᱛᱷ ᱥᱤᱰᱩᱞ ᱮᱨᱤᱭᱟ ᱵᱟᱞᱮᱥᱚᱨ ᱡᱮᱞᱟ ᱨᱮᱱᱟᱜ ᱡᱟᱦᱟᱸ ᱱᱤᱲᱚᱜᱤᱨᱤ ᱢᱮᱱᱟᱜᱼᱟ, ᱚᱸᱰᱮᱱ ᱠᱚ ᱥᱟᱱᱟᱢ ᱟᱹᱫᱤᱵᱟᱹᱥᱤ ᱛᱮᱦᱮᱧ ᱠᱚ ᱡᱩᱢᱤᱫ ᱟᱠᱟᱱᱟ ᱟᱠᱚᱣᱟᱜ ᱦᱚᱠ ᱞᱟᱹᱜᱤᱫ᱾ ᱛᱮᱦᱮᱧ ᱵᱟᱞᱮᱥᱚᱨ ᱠᱚᱞᱮᱠᱴᱚᱨ ᱠᱚ ᱫᱮᱠᱷᱟ ᱞᱮᱫᱮᱭᱟ᱾ ᱡᱟᱦᱳ, ᱚᱸᱰᱮ ᱠᱷᱚᱱ ᱱᱤᱱᱟᱹᱝ ᱠᱟᱛᱷᱟ ᱠᱚ ᱟᱸᱡᱚᱢ ᱟᱠᱟᱫᱼᱟ ᱟᱨ ᱱᱤᱱᱟᱹᱝ ᱠᱟᱛᱷᱟᱭ ᱞᱟᱹᱭ ᱟᱠᱟᱫ ᱠᱚᱣᱟ, ᱟᱠᱚᱣᱟᱜ ᱡᱟᱦᱟᱸ ᱫᱟᱹᱵᱤ ᱢᱮᱱᱟᱜᱼᱟ ᱱᱚᱣᱟ ᱤᱞᱮᱠᱥᱚᱱ ᱤᱫᱤ ᱠᱟᱛᱮ, ᱥᱟᱱᱟᱢ ᱯᱳᱥᱴ, ᱱᱚᱣᱟ ᱛᱨᱤᱥᱛᱚᱨᱤᱭᱚ ᱱᱤᱨᱵᱟᱪᱚᱱ ᱨᱮᱱᱟᱜ ᱣᱟᱨᱰ ᱢᱮᱢᱵᱚᱨ ᱠᱷᱚᱱ ᱟᱨᱟᱢᱵᱷᱚ ᱠᱟᱛᱮ ᱥᱚᱨᱯᱚᱧᱪ, ᱥᱚᱢᱤᱛᱤ ᱥᱚᱵᱷᱟ, ᱯᱚᱨᱤᱥᱚᱫ, ᱥᱟᱶᱛᱮ ᱵᱞᱚᱠ ᱪᱮᱭᱟᱨᱢᱮᱱ, ᱵᱷᱟᱭᱤᱥ ᱪᱮᱭᱟᱨᱢᱮᱱ, ᱚᱱᱟ ᱥᱟᱶᱛᱮ ᱟᱨᱦᱚᱸ ᱞᱚᱵᱤ ᱠᱚ ᱫᱚᱦᱚ ᱟᱠᱟᱫ, ᱢᱤᱫᱴᱟᱝ ᱰᱤᱢᱟᱱᱰ ᱠᱚ ᱫᱚᱦᱚ ᱟᱠᱟᱫ, ᱚᱱᱟ ᱰᱤᱢᱟᱱᱰ ᱛᱮᱦᱮᱧ ᱠᱚᱞᱮᱠᱴᱚᱨ ᱮ ᱦᱟᱛᱟᱣ ᱟᱠᱟᱫ ᱛᱟᱠᱚᱣᱟ᱾ ᱚᱱᱟ ᱞᱤᱠᱷᱤᱛᱚ ᱮᱯᱞᱤᱠᱮᱥᱚᱱ ᱮ ᱜᱨᱟᱱᱴ ᱠᱟᱛᱮ ᱵᱷᱮᱡᱟ ᱞᱟᱹᱜᱤᱫ ᱮ ᱞᱟᱹᱭ ᱟᱠᱟᱫ ᱠᱚᱣᱟ ᱟᱨ ᱮ ᱵᱷᱮᱡᱟᱭᱮᱫᱼᱟ ᱢᱮᱱᱛᱮ ᱟᱠᱚ ᱞᱟᱹᱭ ᱟᱠᱟᱫ᱾ ᱥᱟᱱᱟᱢ ᱟᱹᱫᱤᱵᱟᱹᱥᱤ ᱯᱚᱨᱤᱵᱟᱨ ᱨᱮ ᱱᱤᱛᱚᱜ ᱥᱟᱱᱟᱢ ᱵᱚ ᱪᱮᱸᱜᱷᱟᱜ ᱢᱟ ᱱᱚᱣᱟ ᱠᱷᱚᱵᱚᱨ ᱟᱸᱡᱚᱢ ᱠᱟᱛᱮ, ᱡᱮᱢᱚᱱ ᱱᱤᱲᱚᱜᱤᱨᱤ ᱨᱮᱱ ᱥᱟᱱᱟᱢ ᱟᱹᱫᱤᱵᱟᱹᱥᱤ ᱵᱚᱱ ᱢᱤᱫ ᱟᱨ ᱵᱟᱝ ᱱᱚᱣᱟ ᱡᱟᱦᱟᱸ ᱠᱟᱨᱡᱚᱠᱨᱚᱢ ᱪᱟᱹᱞᱩ ᱠᱟᱱᱟ, ᱱᱚᱣᱟ ᱨᱮᱵᱚᱱ ᱥᱟᱢᱤᱞᱚᱜ ᱢᱟ᱾ ᱱᱤᱱᱟᱹᱝ ᱤᱭᱩᱴᱩᱵᱽ ᱪᱮᱱᱮᱞ ᱟᱨ ᱵᱟᱝ ᱱᱚᱣᱟ ᱥᱳᱥᱟᱞ ᱢᱤᱰᱤᱭᱟ ᱯᱟᱦᱴᱟ ᱠᱷᱚᱱ ᱱᱤᱱᱟᱹᱝ ᱟᱯᱮ